ᱵᱟᱭᱵᱮᱞ ᱯᱩᱛᱷᱤ ᱨᱮ ᱱᱚᱝᱠᱟᱱ ᱯᱮ ᱦᱚᱲᱟᱜ ᱧᱩᱛᱩᱢ ᱵᱚᱱ ᱧᱟᱢ ᱮᱫᱟ, ᱚᱠᱚᱭ ᱯᱮ ᱦᱚᱲ ᱫᱚ ᱦᱚᱲᱢᱚ ᱞᱮᱠᱟᱛᱮ ᱵᱟᱠᱚ ᱜᱚᱡ ᱟᱠᱟᱱ᱾ ᱦᱚᱲᱢᱚ ᱞᱮᱠᱟᱛᱮ ᱵᱟᱠᱚ ᱜᱚᱡ ᱟᱠᱟᱱ ᱱᱚᱝᱠᱟᱱ ᱠᱟᱛᱷᱟ ᱫᱚ ᱟᱵᱚ ᱥᱟᱱᱟᱢ ᱠᱚ ᱴᱷᱮᱱ ᱫᱚ ᱟᱹᱰᱤ ᱦᱟᱦᱟᱲᱟ ᱟᱨ ᱵᱟᱝ ᱦᱩᱭ ᱫᱟᱲᱮᱭᱟᱜ ᱠᱟᱛᱷᱟ ᱠᱟᱱᱟ᱾ ᱢᱮᱱᱠᱷᱟᱱ ᱤᱥᱥᱚᱨ ᱴᱷᱮᱱ ᱫᱚ ᱥᱟᱱᱟᱢᱟᱜ ᱜᱮ ᱦᱩᱭ ᱫᱟᱲᱮᱭᱟᱜᱼᱟ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱ ᱛᱮ᱾ ᱦᱚᱲᱢᱚ ᱞᱮᱠᱟᱛᱮ ᱵᱟᱭ ᱜᱚᱡ ᱟᱠᱟᱱ ᱱᱚᱝᱠᱟᱱ ᱯᱮ ᱦᱚᱲ ᱠᱚ ᱢᱩᱫᱽᱨᱮ ᱯᱟᱹᱦᱤᱞᱤᱡ ᱦᱚᱲᱟᱜ ᱧᱩᱛᱩᱢ ᱫᱚ ᱮᱱᱳᱠ ᱠᱟᱱ ᱛᱟᱭᱟ᱾ ᱥᱤᱨᱡᱟᱹᱣ ᱯᱩᱛᱷᱤ 5 ᱦᱟᱹᱴᱤᱧ 22 ᱠᱷᱚᱡ 24 ᱟᱭᱚᱛ ᱨᱮᱵᱚᱱ ᱧᱮᱞᱮᱫ ᱠᱟᱱᱟ ᱮᱱᱳᱠᱟᱜ ᱠᱟᱛᱷᱟ᱾ ᱮᱱᱳᱠ ᱫᱚ ᱤᱥᱥᱚᱨᱟᱜ ᱦᱚᱨ ᱨᱮᱭᱮ ᱪᱟᱞᱟᱜ ᱠᱟᱱ ᱛᱟᱦᱮᱸ ᱠᱟᱱᱟ᱾ ᱤᱱᱟᱹ ᱠᱟᱛᱮ ᱩᱱᱤ ᱫᱚᱭ ᱫᱟᱱᱟᱝ ᱮᱱᱟ᱾ ᱮᱱᱛᱮᱫ ᱩᱱᱤ ᱫᱚ ᱤᱥᱥᱚᱨᱮ ᱨᱟᱠᱟᱵ ᱤᱫᱤ ᱠᱮᱫᱮᱭᱟ᱾ ᱞᱩᱠᱟᱜ ᱵᱷᱟᱜᱮ ᱥᱚᱢᱵᱟᱫ 3 ᱦᱟᱹᱴᱤᱧ 37 ᱨᱮᱵᱚᱱ ᱧᱮᱞ ᱮᱫᱟ, ᱡᱤᱥᱩ ᱨᱮᱱ ᱦᱟᱯᱲᱟᱢ ᱠᱚᱣᱟᱜ ᱠᱟᱛᱷᱟ ᱚᱞ ᱟᱠᱟᱱᱟ᱾ ᱚᱸᱰᱮ ᱵᱚᱱ ᱧᱮᱞᱮᱫ ᱠᱟᱱᱟ, ᱮᱱᱳᱠ ᱫᱚ ᱢᱟᱛᱷᱩᱥᱟᱭᱮᱞ ᱨᱮᱱ ᱟᱯᱟᱛᱮ ᱛᱟᱦᱮᱸ ᱠᱟᱱᱟ᱾ ᱤᱵᱨᱤ ᱠᱚᱣᱟᱜ ᱪᱤᱴᱷᱤ 11 ᱦᱟᱹᱴᱤᱧ 5 ᱠᱷᱚᱡ 6 ᱟᱭᱚᱛ ᱨᱮᱵᱚᱱ ᱧᱮᱞ ᱮᱫᱟ, ᱯᱟᱹᱛᱭᱟᱹᱣ ᱛᱮᱜᱮ ᱮᱱᱳᱠ ᱫᱚᱭ ᱨᱟᱠᱟᱵ ᱚᱪᱚᱭᱮᱱᱟ ᱟᱨ ᱢᱚᱨᱚᱱ ᱵᱟᱭ ᱧᱮᱞ ᱞᱮᱫᱟ, ᱪᱮᱫᱟᱜ ᱡᱮ ᱤᱥᱥᱚᱨ ᱫᱚ ᱩᱱᱤᱭᱮ ᱨᱟᱠᱟᱵ ᱤᱫᱤ ᱞᱮᱫᱮ ᱛᱟᱦᱮᱸ ᱠᱟᱱᱟ᱾ ᱡᱮᱦᱩᱫᱟᱣᱟᱜ ᱪᱤᱴᱷᱤ 1 ᱦᱟᱹᱴᱤᱧ 14 ᱠᱷᱚᱡ 15, ᱮᱱᱳᱠ ᱜᱮ ᱟᱫᱟᱢ ᱠᱷᱚᱱ ᱮᱭᱟᱭᱤᱡ ᱦᱟᱯᱲᱟᱢ ᱫᱚᱭ ᱛᱟᱦᱮᱸ ᱠᱟᱱᱟ᱾ ᱦᱚᱲᱢᱚ ᱞᱮᱠᱟᱛᱮ ᱵᱟᱭ ᱜᱚᱡ ᱟᱠᱟᱱ ᱫᱚᱥᱟᱨᱤᱡ ᱦᱚᱲ ᱫᱚ ᱮᱞᱤᱭᱟᱥ ᱱᱟᱹᱵᱤ, ᱚᱠᱚᱭᱟᱜ ᱠᱟᱛᱷᱟ ᱟᱵᱚ ᱫᱚ ᱨᱟᱡᱟ ᱠᱚᱣᱟᱜ ᱯᱟᱹᱦᱤᱞ ᱯᱩᱛᱷᱤ 17 ᱦᱟᱹᱴᱤᱧ ᱠᱷᱚᱡ ᱵᱚᱱ ᱧᱟᱢᱮᱫ ᱠᱟᱱ᱾ ᱚᱠᱚᱭ ᱫᱚ ᱨᱟᱡᱟ ᱟᱦᱟᱵ ᱟᱨ ᱨᱟᱹᱱᱤ ᱡᱮᱥᱮᱵᱮᱞ ᱵᱤᱫᱟᱹᱞ ᱨᱮ 3.5 ᱵᱚᱪᱷᱚᱨ ᱵᱟᱝ ᱫᱟᱜ ᱨᱮᱭᱟᱜ ᱮ ᱱᱟᱹᱵᱤ ᱠᱮᱫ᱾ ᱟᱨ ᱨᱟᱹᱱᱤ ᱡᱮᱥᱮᱵᱮᱞ ᱨᱮᱱ ᱥᱟᱱᱟᱢ ᱮᱲᱮ ᱱᱟᱹᱵᱤ ᱠᱚ, ᱚᱠᱚᱭ ᱫᱚ ᱵᱟᱹᱲᱤᱡ ᱵᱚᱸᱜᱟ ᱠᱚ ᱯᱩᱡᱟᱹ ᱟᱠᱚ ᱠᱟᱱ, ᱥᱟᱱᱟᱢ ᱠᱚᱭ ᱜᱚᱡ ᱪᱟᱵᱟ ᱠᱮᱫ ᱠᱚ᱾ ᱨᱟᱡᱟ ᱠᱚᱣᱟᱜ ᱫᱚᱥᱟᱨ ᱯᱩᱛᱷᱤ 2 ᱦᱟᱹᱴᱤᱧ 11 ᱨᱮᱵᱚᱱ ᱧᱮᱞ ᱮᱫᱟ, ᱛᱤᱱᱨᱮ ᱮᱞᱤᱥᱤᱭᱩᱥ ᱱᱟᱹᱵᱤ ᱟᱨ ᱮᱞᱤᱭᱟᱥ ᱫᱚᱠᱤᱱ ᱜᱟᱞᱢᱟᱨᱟᱜ ᱠᱟᱱ ᱛᱟᱦᱮᱸ ᱠᱟᱱᱟ, ᱢᱤᱫᱴᱮᱱ ᱥᱮᱸᱜᱮᱞ ᱜᱟᱹᱰᱤ ᱟᱨ ᱥᱮᱸᱜᱮᱞ ᱥᱟᱫᱚᱢ ᱠᱚ ᱩᱱᱠᱤᱱ ᱛᱟᱞᱟᱨᱮ ᱦᱮᱡ ᱮᱱᱟ ᱟᱨ ᱠᱚ ᱵᱷᱮᱜᱟᱨ ᱠᱮᱫ ᱠᱤᱱᱟ᱾ ᱟᱨ ᱮᱞᱤᱭᱟᱥ ᱫᱚ ᱢᱤᱫᱴᱮᱱ ᱵᱤᱨᱵᱟᱶ ᱛᱮ ᱥᱤᱨᱢᱟ ᱛᱮᱭ ᱨᱟᱠᱟᱵ ᱮᱱᱟ᱾ ᱦᱚᱲᱢᱚ ᱞᱮᱠᱟᱛᱮ ᱵᱟᱭ ᱜᱚᱡ ᱟᱠᱟᱱ ᱛᱮᱥᱟᱨᱤᱡ ᱦᱚᱲ ᱫᱚ ᱢᱮᱞᱠᱤᱥᱮᱫᱮᱠ᱾ ᱥᱤᱨᱡᱟᱹᱣ ᱯᱩᱛᱷᱤ 14 ᱦᱟᱹᱴᱤᱧ ᱨᱮᱵᱚᱱ ᱧᱮᱞ ᱮᱫᱟ, ᱛᱤᱱᱨᱮ ᱵᱟᱵᱟ ᱟᱵᱨᱟᱦᱟᱢ ᱫᱚ ᱞᱟᱹᱲᱦᱟᱹᱭ ᱨᱮ ᱡᱤᱛᱟᱹᱣ ᱠᱟᱛᱮᱭ ᱨᱩᱣᱟᱹᱲ ᱠᱟᱱ ᱛᱟᱦᱮᱸ ᱠᱟᱱᱟ, ᱩᱱᱨᱮ ᱥᱟᱞᱮᱢ ᱨᱮᱱ ᱨᱟᱡᱟ ᱢᱮᱞᱠᱤᱥᱮᱫᱮᱠ ᱫᱚ ᱯᱤᱴᱷᱟᱹ ᱟᱨ ᱫᱟᱜᱽᱨᱟᱥᱟᱭ ᱟᱹᱜᱩ ᱠᱮᱫᱟ᱾ ᱩᱱᱤ ᱫᱚ ᱪᱚᱴ ᱩᱛᱟᱹᱨᱤᱡ ᱤᱥᱥᱚᱨ ᱨᱮᱱ ᱱᱟᱭᱠᱮᱭᱮ ᱛᱟᱦᱮᱸ ᱠᱟᱱᱟ᱾ ᱡᱮᱨᱩᱥᱟᱞᱮᱢ ᱨᱮᱭᱟᱜ ᱞᱟᱦᱟ ᱧᱩᱛᱩᱢ ᱫᱚ ᱥᱟᱞᱮᱢ ᱛᱟᱦᱮᱸ ᱠᱟᱱᱟ᱾ ᱥᱟᱞᱮᱢ ᱠᱟᱛᱷᱟ ᱨᱮᱭᱟᱜ ᱵᱟᱝᱞᱟ ᱢᱟᱱᱮ ᱫᱚ ᱥᱟᱱᱛᱤ, ᱦᱚᱲ ᱛᱮᱫᱚ ᱵᱚᱱ ᱢᱮᱛᱟᱜ ᱠᱟᱱᱟ ᱥᱩᱞᱩᱠ᱾ ᱥᱮᱨᱮᱧ ᱯᱩᱛᱷᱤ 110 ᱦᱟᱹᱴᱤᱧ 4 ᱟᱭᱚᱛ ᱨᱮᱵᱚᱱ ᱧᱮᱞᱮᱫ ᱠᱟᱱᱟ, ᱡᱤᱥᱩ ᱵᱟᱵᱚᱫ ᱚᱠᱟ ᱠᱟᱛᱷᱟ ᱞᱟᱹᱭᱚᱜᱚᱜ ᱠᱟᱱ, ᱚᱸᱰᱮ ᱱᱚᱝᱠᱟᱭ ᱢᱮᱱᱮᱫ ᱠᱟᱱᱟ, ᱯᱨᱚᱵᱷᱩ ᱫᱚᱭ ᱠᱤᱨᱭᱟᱹᱣ ᱟᱠᱟᱱᱟ ᱟᱨ ᱩᱱᱤ ᱫᱚ ᱠᱟᱛᱷᱟ ᱵᱟᱝ ᱜᱮᱭᱮ ᱡᱚᱢ ᱨᱩᱣᱟᱹᱲᱟ, ᱟᱢ ᱫᱚᱢ ᱡᱟᱭᱡᱩᱜᱽ ᱫᱷᱟᱹᱵᱤᱡ ᱨᱮᱱ ᱱᱟᱭᱠᱮ ᱠᱟᱱᱟ, ᱥᱮᱫᱟᱭ ᱨᱮᱱ ᱢᱮᱞᱠᱤᱥᱮᱫᱮᱠᱟᱜ ᱫᱷᱟᱨᱟ ᱞᱮᱠᱟᱛᱮ ᱱᱟᱭᱠᱮ ᱜᱮ᱾ ᱤᱵᱨᱤ ᱠᱚᱣᱟᱜ ᱪᱤᱴᱷᱤ 7 ᱦᱟᱹᱴᱤᱧ 1 ᱠᱷᱚᱡ 3 ᱟᱭᱚᱛ ᱨᱮᱵᱚᱱ ᱧᱮᱞ ᱮᱫᱟ, ᱱᱩᱭ ᱢᱮᱞᱠᱤᱥᱮᱫᱮᱠ ᱫᱚ ᱥᱟᱞᱮᱢ ᱨᱮᱱ ᱨᱟᱡᱟ ᱟᱨ ᱪᱚᱴ ᱩᱛᱟᱹᱨᱤᱡ ᱤᱥᱥᱚᱨ ᱨᱮᱱ ᱱᱟᱭᱠᱮᱭᱮ ᱛᱟᱦᱮᱸ ᱠᱟᱱᱟ᱾ ᱟᱵᱨᱟᱦᱟᱢ ᱫᱚ ᱞᱟᱹᱲᱦᱟᱹᱭ ᱠᱷᱚᱱᱮ ᱨᱩᱣᱟᱹᱲ ᱠᱟᱱ ᱛᱟᱦᱮᱸ ᱠᱟᱱ ᱨᱮ, ᱚᱱᱮ ᱚᱠᱟᱨᱮ ᱨᱟᱡᱟ ᱠᱚᱭ ᱦᱟᱨᱟᱣ ᱞᱮᱫ ᱠᱚ, ᱢᱮᱞᱠᱤᱥᱮᱫᱮᱠ ᱫᱚ ᱩᱱᱤᱭᱮ ᱫᱟᱨᱟᱢ ᱠᱮᱫᱮᱭᱟ ᱟᱨᱮ ᱵᱷᱚᱨ ᱟᱫᱮᱭᱟ᱾ ᱟᱵᱨᱟᱦᱟᱢ ᱫᱚ ᱟᱭᱟᱜ ᱛᱟᱦᱮᱸ ᱠᱟᱱ ᱛᱟᱭ ᱥᱟᱱᱟᱢᱟᱜ ᱨᱮᱭᱟᱜ ᱜᱮᱞᱟᱜ ᱦᱟᱹᱴᱤᱧ ᱩᱱᱤᱭᱮ ᱦᱤᱥᱟᱹᱣ ᱟᱫᱮᱭᱟ᱾ ᱢᱮᱞᱠᱤᱥᱮᱫᱮᱠ ᱫᱚ ᱟᱭᱟᱜ ᱧᱩᱛᱩᱢ ᱨᱮᱭᱟᱜ ᱢᱟᱱᱮ ᱞᱮᱠᱟᱛᱮ ᱢᱟᱲᱟᱝ ᱨᱮᱫᱚᱭ ᱫᱷᱚᱨᱚᱢ ᱨᱟᱡᱟ ᱠᱟᱱᱟ, ᱚᱱᱟ ᱠᱟᱛᱮ ᱥᱟᱞᱮᱢ ᱨᱮᱱ ᱦᱚᱸᱭ ᱨᱟᱡᱟ ᱠᱟᱱ ᱜᱮᱭᱟ᱾ ᱚᱱᱮ ᱚᱱᱟ ᱨᱮᱭᱟᱜ ᱢᱟᱱᱮ ᱫᱚ ᱥᱩᱞᱩᱠ ᱨᱮᱱ ᱨᱟᱡᱟ᱾ ᱩᱱᱤ ᱨᱮᱱ ᱜᱚ-ᱵᱟᱵᱟ ᱫᱚ ᱵᱟᱹᱱᱩᱜ ᱠᱤᱱ ᱛᱟᱭᱟ, ᱟᱨ ᱵᱟᱝ ᱫᱚ ᱩᱱᱤᱭᱟᱜ ᱵᱚᱸᱥ ᱵᱩᱫᱟᱹ ᱜᱮ ᱢᱮᱱᱟᱜ ᱛᱟᱭ᱾ ᱡᱤᱭᱚᱱ ᱨᱮᱭᱟᱜ ᱵᱟᱝ ᱫᱚ ᱮᱦᱚᱵ ᱢᱮᱱᱟᱜ ᱛᱟᱭ, ᱟᱨ ᱵᱟᱝ ᱫᱚ ᱢᱩᱪᱟᱹᱫ, ᱢᱮᱱᱠᱷᱟᱱ ᱩᱱᱤ ᱫᱚᱭ ᱤᱥᱥᱚᱨ ᱨᱮᱱ ᱦᱚᱯᱚᱱ ᱞᱮᱠᱟᱱ ᱜᱮᱭᱟ᱾ ᱩᱱᱤ ᱫᱚ ᱡᱟᱭᱡᱩᱜᱽ ᱫᱷᱟᱹᱵᱤᱡ ᱱᱟᱭᱠᱮᱭᱮ ᱛᱟᱦᱮᱸ ᱤᱫᱤᱜ ᱠᱟᱱᱟ᱾ ᱱᱚᱝᱠᱟᱱ ᱦᱟᱦᱟᱲᱟ ᱠᱟᱛᱷᱟ ᱠᱚᱫᱚ ᱟᱵᱚ ᱢᱟᱱᱣᱟ ᱠᱚᱴᱷᱮᱱ ᱫᱚ ᱵᱟᱝ ᱦᱩᱭ ᱨᱮᱭᱟᱜ ᱠᱟᱛᱷᱟ ᱠᱟᱱᱟ, ᱢᱮᱱᱠᱷᱟᱱ ᱤᱥᱥᱚᱨ ᱴᱷᱮᱡ ᱫᱚ ᱥᱟᱱᱟᱢᱟᱜ ᱜᱮ ᱦᱩᱭ ᱫᱟᱲᱮᱭᱟᱜᱼᱟ᱾ ᱢᱮᱞᱠᱤᱥᱮᱫᱮᱠ ᱵᱟᱵᱚᱛ ᱟᱨᱦᱚᱸ ᱡᱟᱹᱥᱛᱤ ᱵᱟᱰᱟᱭ ᱞᱟᱹᱜᱤᱫ ᱟᱵᱚ ᱫᱚ ᱠᱚᱢᱮᱱᱴ ᱵᱚᱠᱥ ᱨᱮᱵᱚᱱ ᱚᱞ ᱢᱟ, ᱡᱮᱢᱚᱱ ᱟᱨᱦᱚᱸ ᱡᱟᱹᱥᱛᱤ ᱵᱚᱱ ᱵᱟᱰᱟᱭ ᱫᱟᱲᱮᱭᱟᱜ ᱢᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥᱟᱱᱛᱮ᱾